ᱱᱚᱜᱼᱚᱭ ᱛᱟᱞᱟᱝ ᱪᱮᱫ ᱮ ᱜᱮᱫᱮᱜᱼᱟ ᱦᱟᱥᱵᱮᱱᱰ, ᱧᱮᱞᱮ ᱯᱮ᱾ ᱱᱚᱛᱩᱱ ᱢᱤᱫᱴᱟᱝ ᱱᱟᱣᱟ ᱱᱚᱛᱩᱱ ᱯᱷᱚᱞ᱾ ᱯᱤᱛᱟᱭᱟ᱾ ᱪᱮᱫ ᱠᱚ ᱞᱟᱹᱭᱟ? ᱯᱤᱛᱟᱭᱟᱨ᱾ ᱛᱚ ᱯᱤᱛᱟᱭᱟᱨ ᱥᱮ ᱪᱮᱫ, ᱰᱟᱵ ᱞᱮᱠᱟ᱾ ᱦᱟᱨᱴ ᱯᱚᱠᱠᱷᱮ ᱵᱷᱟᱜᱮᱭᱟ, ᱥᱩᱜᱟᱨ ᱯᱚᱠᱠᱷᱮ ᱵᱷᱟᱜᱮᱭᱟ᱾ ᱚᱱᱟ ᱢᱟ ᱚᱱᱮ ᱚᱨᱮ᱾ ᱦᱟᱱᱮ ᱚᱨᱮ᱾ ᱦᱟᱱᱮ ᱜᱮᱫ ᱠᱮᱜᱼᱟ᱾ ᱱᱚᱣᱟ ᱢᱟ ᱤᱭᱟᱹ ᱞᱮᱠᱟ ᱧᱮᱞᱚᱜ ᱠᱟᱱ ᱫᱚ᱾ ᱪᱮᱫ ᱦᱮᱸᱫᱮ ᱡᱟᱹᱥᱛᱤ ᱜᱮ? ᱵᱤᱞᱤ ᱠᱟᱱᱟ ᱥᱮ ᱪᱮᱫ? ᱡᱟᱝ᱾ ᱵᱤᱴ ᱞᱮᱠᱟ ᱧᱮᱞᱚᱜ ᱠᱟᱱᱟ ᱚᱱᱟ ᱢᱟ᱾ ᱟᱹᱰᱤ ᱵᱷᱟᱹᱜᱤ᱾ ᱤᱧ ᱛᱚ ᱡᱤᱵᱚᱱ ᱛᱤᱥ ᱦᱚᱸ ᱟᱹᱣᱨᱤ ᱱᱟᱜ ᱤᱧ ᱡᱚᱢᱟ᱾ ᱢᱤᱫ ᱫᱷᱟᱣ ᱟᱹᱜᱩ ᱞᱮᱫ ᱛᱟᱦᱮᱸᱜ ᱥᱮ? ᱵᱟᱦ᱾ ᱦᱳᱭ, ᱢᱤᱫ ᱫᱷᱟᱣ ᱟᱹᱜᱩ ᱞᱮᱜᱼᱟ᱾ ᱠᱤᱱᱛᱩ ᱱᱚᱥᱴᱚ ᱦᱚᱪᱚ ᱠᱮᱜᱼᱟ᱾ ᱦᱳᱭ, ᱢᱚᱱᱮ ᱦᱚᱭ᱾ ᱦᱳᱭ, ᱟᱹᱜᱩ ᱞᱮᱫ ᱛᱟᱦᱮᱸᱜ, ᱵᱟᱢ ᱴᱷᱤᱠᱟᱹᱭᱮᱫᱼᱟ? ᱫᱚᱢᱮ ᱫᱟᱢ᱾